ᱰᱩᱢᱩᱨᱤᱭᱟᱹ ᱨᱮᱱᱟᱜ ᱡᱟᱦᱟᱸ ᱠᱟᱛᱷᱟ ᱥᱳᱥᱟᱞ ᱢᱤᱰᱤᱭᱟ ᱨᱮ, ᱠᱷᱚᱵᱚᱨ ᱠᱟᱜᱚᱡᱽ ᱨᱮ ᱦᱮᱞᱠᱟᱣ ᱯᱟᱥᱱᱟᱣ ᱟᱠᱟᱱᱟ, ᱡᱟᱦᱟᱸ ᱫᱚ ᱟᱹᱰᱤ ᱟᱭᱢᱟ ᱦᱚᱲ ᱠᱚ ᱵᱟᱨᱚᱱ ᱵᱚᱦᱤᱥᱠᱟᱨ ᱟᱠᱟᱱᱟ, ᱛᱚᱵᱮ ᱩᱱᱠᱩ ᱠᱚᱣᱟᱜ ᱦᱟᱞᱚᱛ ᱟᱨ ᱩᱱᱠᱩ ᱠᱚᱣᱟᱜ ᱡᱟᱦᱟᱸ ᱵᱷᱤᱛᱤᱨ ᱚᱱᱛᱚᱨ ᱨᱮᱱᱟᱜ ᱩᱭᱦᱟᱹᱨ ᱱᱤᱛᱚᱜ ᱫᱷᱟᱹᱨᱤᱡ ᱪᱮᱫ ᱞᱮᱠᱟ ᱪᱮᱦᱮᱞ ᱵᱚᱦᱮᱞᱚᱜ ᱠᱟᱱᱟ᱾ ᱟᱥᱟ, ᱟᱥᱟ ᱛᱟᱦᱮᱸ ᱠᱟᱱᱟ, ᱥᱟᱶᱛᱮ ᱡᱚᱛᱚᱣᱟᱜ ᱛᱟᱦᱮᱸ ᱠᱟᱱᱟ᱾ ᱛᱮᱦᱮᱧ ᱵᱟᱝ ᱫᱚ ᱢᱮᱱᱟᱜ ᱟᱥᱟ, ᱵᱟᱝ ᱫᱚ ᱢᱮᱱᱟᱜ ᱯᱟᱹᱨᱣᱟᱹ ᱨᱟᱥᱟ, ᱦᱚ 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 ᱟᱥᱟ᱾ ᱥᱟᱶᱛᱟ ᱥᱚᱢᱟᱡᱽ ᱵᱟᱹᱲᱤᱡ ᱟᱥᱟ, ᱦᱚ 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 ᱟᱥᱟ᱾ ᱥᱟᱶᱛᱟ ᱥᱚᱢᱟᱡᱽ ᱵᱟᱹᱲᱤᱡ ᱟᱥᱟ᱾ ᱦᱩᱸᱥᱤᱭᱟᱹᱨ ᱥᱩᱫᱷᱤᱨ ᱢᱟᱨᱰᱤ ᱥᱮᱸᱜᱮᱞ ᱥᱟᱨ, ᱥᱩᱫᱷᱤᱨ ᱢᱟᱨᱰᱤ ᱥᱮᱸᱜᱮᱞ ᱥᱟᱨ, ᱥᱮᱸᱜᱮᱞ ᱠᱚᱭ ᱪᱟᱢᱪᱟ᱾ ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲ ᱤᱭᱩᱴᱩᱵᱽ ᱪᱮᱱᱮᱞ ᱛᱟᱞᱟᱛᱮ᱾ ᱛᱚᱵᱮ ᱫᱮᱞᱟ ᱵᱚᱱ ᱛᱮᱦᱮᱧᱟᱜ ᱱᱤᱛᱚᱜᱟᱜ ᱱᱚᱣᱟ ᱠᱷᱟᱴᱚ ᱢᱟᱪᱷᱟ ᱵᱟᱨ ᱯᱚᱫ ᱫᱟᱲᱟᱝ ᱵᱷᱤᱰᱤᱭᱳ ᱨᱮᱫᱚ ᱵᱚ ᱜᱟᱞᱚᱪᱟ ᱪᱮ ᱵᱚᱱ ᱜᱟᱯᱟᱞ ᱢᱟᱨᱟᱜᱼᱟ᱾ ᱯᱟᱞᱮᱱᱚᱜ ᱡᱚᱛᱚ ᱜᱮᱯᱮ ᱴᱷᱤᱠᱟᱹ ᱫᱟᱲᱮᱭᱟᱜ ᱠᱟᱱᱟ᱾ ᱦᱳᱭ, ᱚᱱᱟ ᱠᱷᱟᱹᱛᱤᱨ ᱜᱮ, ᱚᱱᱟ ᱞᱟᱹᱜᱤᱫ ᱜᱮ ᱛᱮᱦᱮᱧ ᱫᱚᱵᱚ ᱥᱟᱡᱟᱣ ᱥᱟᱯᱲᱟᱣ ᱟᱠᱟᱱᱟ ᱟᱨ ᱟᱯᱮ ᱠᱚ ᱥᱟᱢᱟᱝ ᱨᱮ ᱵᱟᱨ ᱠᱟᱛᱷᱟ ᱵᱚ ᱥᱚᱫᱚᱨ ᱩᱛᱟᱹᱨᱮᱜᱼᱟ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱛᱮᱦᱮᱧ ᱫᱚ ᱡᱟᱦᱟᱸ ᱵᱚ ᱧᱩᱛᱩᱢ ᱠᱮᱫᱮᱭᱟ ᱦᱩᱸᱥᱤᱭᱟᱹᱨ ᱢᱮᱱ ᱠᱟᱛᱮ ᱵᱚ ᱦᱩᱸᱥᱤᱭᱟᱹᱨ ᱦᱚᱪᱚᱭᱮ ᱠᱟᱱᱟ, ᱥᱩᱫᱷᱤᱨ ᱢᱟᱨᱰᱤ ᱚᱯᱷᱤᱥᱤᱭᱟᱞ ᱥᱮᱸᱜᱮᱞ ᱥᱟᱨ᱾ ᱛᱚᱵᱮ ᱟᱵᱚ ᱦᱚᱸ ᱜᱚᱡᱟᱜ ᱥᱟᱨ ᱛᱮ ᱠᱟᱹᱴᱤᱡ ᱵᱚ ᱛᱮᱨᱟᱝ ᱧᱚᱜᱮᱭᱟ᱾ ᱟᱥᱟ ᱵᱟᱝ ᱛᱟᱦᱮᱸ ᱠᱟᱱᱟ, ᱩᱭᱦᱟᱹᱨ ᱵᱟᱝ ᱛᱟᱦᱮᱸ ᱠᱟᱱᱟ ᱥᱩᱫᱷᱤᱨ ᱢᱟᱨᱰᱤ ᱤᱫᱤ ᱠᱟᱛᱮ ᱱᱚᱝᱠᱟᱱ ᱠᱟᱛᱷᱟ ᱦᱚᱸᱵᱚ ᱢᱮᱱᱟ ᱪᱮ ᱱᱚᱝᱠᱟᱱ ᱵᱷᱤᱰᱤᱭᱳ ᱦᱚᱸᱵᱚ ᱵᱮᱱᱟᱣᱟ ᱢᱮᱱᱛᱮ᱾ ᱢᱮᱱᱠᱷᱟᱱ ᱟᱹᱠᱤᱱᱟᱜ ᱱᱟᱥᱮᱱᱟᱜ ᱵᱷᱤᱰᱤᱭᱳ ᱵᱚ ᱧᱮᱞ ᱧᱚᱜ ᱠᱮᱭᱟ, ᱡᱟᱦᱟᱸ ᱫᱚ ᱟᱵᱚ ᱤᱫᱤ ᱠᱟᱛᱮ ᱠᱟᱛᱷᱟ ᱠᱤᱱ ᱨᱚᱲ ᱧᱚᱜ ᱟᱠᱟᱫ᱾ ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱥᱟᱶᱛᱮ ᱥᱩᱫᱷᱤᱨ ᱢᱟᱨᱰᱤ ᱥᱮᱸᱜᱮᱞ ᱥᱟᱨ, ᱢᱟ ᱟᱛᱟᱝ ᱵᱤᱱ ᱟᱹᱞᱤᱧ ᱥᱮᱫ ᱠᱷᱚᱱ ᱟᱞᱮᱭᱟᱜ ᱦᱟᱺᱰᱤ ᱪᱚᱰᱚᱨ ᱡᱚᱦᱟᱨ᱾ ᱛᱚᱵᱮ ᱫᱮᱞᱟ ᱵᱚᱱ ᱛᱮᱦᱮᱧ ᱫᱚ ᱥᱩᱫᱷᱤᱨ ᱢᱟᱨᱰᱤ ᱤᱫᱤ ᱠᱟᱛᱮ ᱠᱟᱛᱷᱟ ᱵᱚᱱ ᱨᱚᱲᱟ, ᱡᱮ ᱟᱡ ᱞᱟᱹᱜᱤᱫ ᱠᱟᱛᱷᱟ ᱵᱚ ᱯᱟᱹᱜᱩᱨ ᱧᱚᱜᱟ᱾ ᱥᱩᱫᱷᱤᱨ ᱢᱟᱨᱰᱤ ᱟᱹᱰᱤ ᱞᱮᱠᱟ ᱠᱟᱛᱷᱟᱭ ᱢᱮᱱ ᱟᱠᱟᱫ ᱯᱟᱞᱮᱱᱚᱜ ᱵᱷᱤᱛᱤᱨ ᱥᱮᱫ ᱨᱮᱫᱚ, ᱢᱮᱱᱠᱷᱟᱱ ᱡᱟᱦᱟᱸ ᱮᱛᱚᱦᱚᱵ ᱮᱛᱚᱦᱚᱵ ᱥᱮᱫ ᱨᱮ ᱠᱷᱟᱹᱞᱤ ᱠᱷᱟᱴᱚ ᱫᱷᱟᱨᱟ ᱵᱷᱤᱰᱤᱭᱳ ᱧᱮᱞ ᱦᱩᱭᱱᱟ, ᱟᱡᱟᱜ ᱠᱟᱛᱷᱟ ᱟᱸᱡᱚᱢ ᱦᱩᱭᱱᱟ, ᱢᱮᱱᱠᱷᱟᱱ ᱯᱩᱨᱟᱹ ᱢᱩᱪᱟᱹᱫ ᱫᱷᱟᱹᱨᱤᱡ ᱫᱚ ᱟᱵᱚᱣᱟᱜ ᱚᱠᱛᱚ ᱵᱟᱝ ᱠᱩᱲᱟᱹᱣ ᱞᱮᱱᱟ᱾ ᱟᱫᱚ ᱮᱱᱛᱮ ᱨᱮᱦᱚᱸ ᱠᱷᱟᱴᱚ ᱥᱟᱺᱦᱤᱡ ᱡᱟᱦᱟᱸ ᱠᱟᱛᱷᱟ ᱵᱚ ᱟᱸᱡᱚᱢ ᱟᱠᱟᱫ ᱫᱚ, ᱤᱱᱟᱹ ᱞᱟᱹᱜᱤᱫ ᱜᱮ ᱱᱟᱦᱟᱜ ᱵᱚ ᱨᱚᱲ ᱧᱚᱜᱮᱜᱼᱟ᱾ ᱥᱩᱫᱷᱤᱨ ᱢᱟᱨᱰᱤ ᱢᱮᱱᱮᱜᱼᱟ, ᱦᱮᱸᱛᱤᱭᱟ ᱠᱚᱠᱞᱚ ᱵᱚᱠᱟ, ᱚᱱᱠᱟᱱᱟᱜ ᱟᱹᱰᱤ ᱞᱮᱠᱟᱱ ᱦᱟᱸᱜ ᱠᱟᱛᱷᱟ ᱱᱟᱭ ᱢᱮᱱ ᱟᱠᱟᱫ ᱵᱷᱤᱛᱤᱨ ᱨᱮ ᱫᱚ ᱯᱟᱞᱮᱱᱚᱜ᱾ ᱟᱫᱚ ᱱᱚᱜᱼᱚᱭ ᱱᱟᱦᱟᱜ ᱮᱜᱮᱨ ᱨᱩᱦᱤ ᱞᱮᱠᱟᱱ ᱠᱟᱛᱷᱟ ᱠᱟᱛᱮ ᱡᱟᱦᱟᱸ ᱫᱚᱭ ᱢᱮᱱᱮᱜᱼᱟ, ᱦᱟᱸᱰᱮ ᱱᱚᱝᱠᱟ ᱪᱤᱞᱤ ᱦᱚᱲᱟᱜ ᱡᱟᱱᱟᱢ ᱢᱟᱦᱟ ᱠᱚ ᱢᱟᱱᱟᱣ ᱠᱮᱜᱼᱟ, ᱟᱨ ᱚᱱᱟ ᱡᱟᱱᱟᱢ ᱢᱟᱦᱟ ᱨᱮᱫᱚ ᱩᱱᱤᱭᱟᱜ ᱯᱷᱳᱴᱳ ᱨᱮ ᱵᱟᱦᱟ ᱢᱟᱞᱟ ᱠᱚ ᱟᱨᱟᱣ ᱟᱠᱟᱫᱼᱟ᱾ ᱚᱱᱟ ᱢᱮᱱᱛᱮ ᱱᱩᱠᱩ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ, ᱥᱮᱸᱜᱮᱞ ᱥᱟᱨ, ᱥᱮᱸᱜᱮᱞ ᱩᱜᱽᱞᱤ, ᱥᱮᱸᱜᱮᱞ ᱴᱩᱴᱤ, ᱱᱩᱠᱩ ᱦᱚᱸ ᱚᱱᱟ ᱦᱤᱥᱟᱹᱵ ᱛᱮᱜᱮ ᱱᱟ ᱠᱚ ᱢᱟᱱᱟᱣ ᱟᱠᱟᱫᱼᱟ᱾ ᱡᱟᱦᱟᱸ ᱫᱚ ᱵᱷᱤᱰᱤᱭᱳ ᱯᱮ ᱧᱮᱞ ᱠᱮᱫ ᱛᱟᱵᱚᱱᱟ, ᱚᱱᱟ ᱵᱷᱤᱰᱤᱭᱳ᱾ ᱟᱨ ᱱᱚᱣᱟ ᱵᱷᱤᱰᱤᱭᱳ ᱨᱮᱫᱚ ᱱᱟᱦᱟᱜ ᱡᱟᱦᱟᱸ ᱥᱟᱞᱠᱷᱟᱱ ᱢᱩᱨᱢᱩ, ᱥᱮᱸᱜᱮᱞ ᱥᱚᱢᱟᱡᱽ ᱨᱤᱱᱤᱡ ᱡᱤᱣᱤᱫ ᱵᱚᱸᱜᱟ, ᱵᱟᱝᱠᱤᱱ ᱵᱚᱸᱜᱟ ᱛᱟᱞᱟ ᱟᱠᱟᱱᱟ, ᱡᱟᱦᱟᱸ ᱫᱚ ᱟᱹᱰᱤ ᱨᱟᱹᱥᱠᱟᱹ ᱥᱟᱞᱟᱜ ᱛᱟᱞᱟᱛᱮ ᱟᱹᱠᱤᱱᱟᱜ ᱡᱟᱱᱟᱢ ᱢᱟᱦᱟ ᱠᱚ ᱢᱟᱱᱟᱣ ᱠᱮᱫᱼᱟ᱾ ᱛᱚᱵᱮ ᱱᱩᱭ ᱥᱩᱫᱷᱤᱨ ᱢᱟᱨᱰᱤ, ᱟᱪᱪᱷᱟ, ᱩᱱᱤ ᱜᱮᱵᱚ ᱢᱮᱛᱟᱭᱟ, ᱦᱮᱸᱛᱮ ᱜᱚᱢᱠᱮ, ᱥᱮᱸᱜᱮᱞ ᱥᱟᱨ, ᱥᱮᱸᱜᱮᱞ ᱴᱩᱴᱤ, ᱥᱮᱸᱜᱮᱞ ᱟᱹᱯᱷᱟᱹᱱᱤ, ᱥᱮᱸᱜᱮᱞ ᱵᱮᱨᱮᱞ ᱫᱟᱜ, ᱥᱩᱫᱷᱤᱨ ᱢᱟᱨᱰᱤ ᱚᱯᱷᱤᱥᱤᱭᱟᱞ, ᱟᱹᱵᱤᱱ ᱜᱮᱞᱤᱧ ᱢᱮᱛᱟᱵᱤᱱ ᱠᱟᱱᱟ᱾ ᱟᱹᱵᱤᱱ ᱡᱟᱦᱟᱸ ᱵᱤᱱ ᱯᱟᱹᱜᱩᱨ ᱠᱮᱜᱼᱟ, ᱡᱟᱦᱟᱸ ᱵᱤᱱ ᱵᱟᱥᱠᱟ ᱠᱮᱜᱼᱟ, ᱡᱟᱦᱟᱸ ᱵᱤᱱ ᱦᱚᱠᱟ ᱠᱮᱜᱼᱟ, ᱚᱠᱚᱭ ᱦᱚᱲᱟᱜ ᱡᱟᱱᱟᱢ ᱢᱟᱦᱟ ᱟᱯᱮ ᱯᱮ ᱵᱟᱲᱟᱭ ᱜᱮᱭᱟ? ᱵᱟᱲᱟᱭ ᱟᱠᱟᱫ ᱯᱮ, ᱚᱱᱟ ᱢᱮᱱᱛᱮ ᱤᱧ ᱢᱟ ᱵᱟᱹᱧ ᱵᱟᱲᱟᱭ ᱟᱠᱟᱫᱼᱟ᱾ ᱚᱠᱟ ᱠᱚᱨᱮ ᱪᱚᱝ ᱚᱞ ᱟᱠᱟᱱ, ᱤᱧ ᱢᱟ ᱵᱟᱹᱧ ᱯᱟᱲᱦᱟᱣ ᱟᱠᱟᱫᱼᱟ᱾ ᱟᱫᱚ ᱡᱟᱦᱟᱸ ᱯᱮ ᱯᱟᱲᱦᱟᱣ ᱟᱠᱟᱫ ᱫᱚ, ᱟᱹᱠᱤᱞ ᱜᱮᱭᱟᱱ ᱯᱮ ᱯᱟᱲᱦᱟᱣ ᱟᱠᱟᱫ ᱫᱚ, ᱚᱱᱟ ᱦᱤᱥᱟᱹᱵ ᱛᱮ ᱡᱟᱦᱟᱸ ᱥᱟᱞᱠᱷᱟᱱ ᱢᱩᱨᱢᱩ ᱥᱮᱸᱜᱮᱞ ᱥᱚᱢᱟᱡᱽ ᱨᱤᱱᱤᱡ ᱡᱤᱣᱤᱫ ᱵᱚᱸᱜᱟ ᱡᱟᱱᱟᱢ ᱢᱟᱦᱟ ᱯᱮ ᱢᱟᱱᱟᱣ ᱟᱠᱟᱫᱼᱟ, ᱴᱷᱤᱠ ᱜᱮᱭᱟ, ᱢᱟᱱᱟᱣ ᱟᱠᱟᱫ ᱯᱮ᱾ ᱛᱚᱵᱮ ᱩᱱᱠᱩ ᱦᱚᱸ ᱯᱟᱞᱮ ᱟᱵᱚ ᱞᱮᱠᱟᱱ ᱦᱚᱲ ᱠᱟᱱ ᱜᱮᱭᱟ ᱠᱚ᱾ ᱟᱨ ᱟᱢ ᱢᱟ ᱟᱹᱰᱤ ᱫᱤᱱ ᱠᱷᱚᱱ ᱥᱟᱨ ᱞᱮᱠᱟᱢ ᱥᱚᱜᱮ ᱟᱠᱟᱱᱟ, ᱥᱟᱨ ᱞᱮᱠᱟᱢ ᱵᱚᱞᱚ ᱟᱠᱟᱱᱟ ᱥᱮᱸᱜᱮᱞ ᱥᱚᱢᱟᱡᱽ ᱨᱮ᱾ ᱟᱢ ᱫᱚ ᱱᱚᱣᱟ, ᱥᱚᱨᱤ, ᱟᱹᱵᱤᱱ ᱫᱚ ᱱᱚᱣᱟ ᱠᱟᱛᱷᱟ ᱠᱚᱫᱚ ᱵᱤᱱ ᱵᱟᱲᱟᱭᱟ ᱪᱮ ᱵᱟᱝᱟ ᱡᱮ ᱥᱟᱞᱠᱷᱟᱱ ᱢᱩᱨᱢᱩ ᱫᱚ ᱡᱟᱦᱮᱨ ᱠᱚᱨᱮ ᱦᱚᱸᱠᱚ ᱵᱚᱸᱜᱟ ᱟᱭ ᱠᱟᱱᱟ? ᱥᱟᱞᱠᱷᱟᱱ ᱢᱩᱨᱢᱩ ᱫᱚ ᱡᱟᱦᱮᱨ ᱵᱷᱤᱛᱤᱨ ᱨᱮ ᱡᱟᱦᱟᱸ ᱥᱤᱨᱢᱤᱴ ᱛᱮ ᱵᱳᱨᱰ ᱵᱮᱱᱟᱣ ᱠᱟᱛᱮ ᱟᱵᱚᱨᱮᱱ ᱦᱩᱞᱜᱟᱹᱨᱤᱭᱟᱹ ᱠᱚ ᱥᱟᱞᱟᱜ ᱛᱮ ᱯᱷᱳᱴᱳ ᱠᱚ ᱵᱮᱱᱟᱣ ᱠᱟᱛᱮ ᱠᱚ ᱵᱟᱦᱟ ᱢᱟᱞᱟ ᱟᱭ ᱠᱟᱱᱟ, ᱱᱚᱣᱟ ᱫᱚ ᱵᱟᱹᱵᱤᱱ ᱵᱟᱲᱟᱭᱟ? ᱵᱟᱹᱵᱤᱱ ᱵᱟᱲᱟᱭᱟ ᱫᱚ ᱵᱟᱝᱟ, ᱵᱟᱢ ᱵᱟᱲᱟᱭᱟ, ᱵᱟᱢ ᱵᱟᱲᱟᱭᱟ᱾ ᱛᱚᱵᱮ ᱵᱟᱲᱟᱭ ᱨᱮᱱᱟᱜ ᱟᱢ ᱦᱚᱸ ᱪᱮᱥᱴᱟᱭ ᱢᱮ᱾ ᱡᱟᱦᱮᱨ ᱨᱮᱦᱚᱸ ᱠᱚ ᱵᱚᱸᱜᱟ ᱟᱫᱮᱭᱟ᱾ ᱚᱠᱟ ᱞᱮᱠᱟᱱ ᱠᱚᱠᱚ ᱵᱚᱸᱜᱟ ᱟᱠᱚᱣᱟ ᱡᱟᱦᱮᱨ ᱨᱮ? ᱵᱟᱲᱟᱭ ᱢᱮᱱᱟᱜ ᱛᱟᱢᱟ? ᱟᱢᱟ ᱥᱮᱸᱜᱮᱞ ᱥᱚᱢᱟᱡᱽ ᱨᱮ ᱟᱹᱰᱤ ᱥᱤᱠᱷᱱᱟᱹᱛ ᱦᱚᱲ ᱠᱟᱱᱟᱢ ᱛᱚ, ᱥᱮᱸᱜᱮᱞ ᱥᱟᱨ ᱠᱟᱱᱟᱢ ᱛᱚ, ᱥᱮᱸᱜᱮᱞᱚᱜ ᱠᱟᱱᱟᱢ᱾ ᱛᱚᱵᱮ ᱡᱟᱦᱟᱸ ᱴᱷᱟᱶ ᱨᱮ ᱛᱟᱦᱮᱸ ᱠᱟᱛᱮ, ᱡᱟᱦᱟᱸ ᱮᱨᱤᱭᱟ ᱨᱮ ᱫᱩᱲᱩᱵ ᱠᱟᱛᱮ ᱟᱢ ᱵᱷᱤᱰᱤᱭᱳ ᱠᱚᱢ ᱵᱮᱱᱟᱣᱮᱫ ᱫᱚ, ᱡᱟᱹᱱᱤᱡ ᱠᱷᱟᱱ ᱚᱱᱟ ᱟᱹᱛᱩ ᱦᱚᱲ ᱫᱚ ᱟᱹᱣᱨᱤ ᱠᱚ ᱴᱷᱤᱠᱟᱹ ᱢᱮᱭᱟ, ᱟᱹᱣᱨᱤ ᱠᱚ ᱵᱟᱲᱟᱭ ᱢᱮᱭᱟ᱾ ᱟᱨ ᱵᱟᱠᱷᱟᱱ ᱚᱱᱟ ᱦᱩᱲᱩ ᱡᱚᱢ ᱜᱩᱰᱩ ᱞᱮᱠᱟ ᱡᱩᱫᱤ ᱵᱚᱞᱚᱱ ᱠᱚ ᱫᱷᱚᱨᱟ ᱟᱠᱟᱫ ᱢᱮᱭᱟ ᱵᱷᱤᱰᱤᱭᱳ ᱵᱮᱱᱟᱣ ᱞᱟᱹᱜᱤᱫ ᱛᱮ, ᱮᱱᱠᱷᱟᱱ ᱞᱚᱦᱚᱫ ᱞᱚᱦᱚᱫ ᱜᱩᱢᱟᱹ ᱜᱩᱢᱟᱹ ᱵᱩᱥᱩᱵ ᱛᱮ ᱱᱚᱝᱠᱟ ᱠᱚ ᱚᱜ ᱢᱮᱭᱟ, 12ᱢ ᱵᱟᱡᱟᱜᱼᱟ᱾ ᱛᱟᱭᱚᱢ ᱫᱚᱢ ᱢᱮᱱᱟ, "ᱟᱥᱟ ᱟᱥᱟ ᱛᱟᱦᱮᱸ ᱠᱟᱱᱟ, ᱥᱟᱶᱛᱮ ᱡᱚᱛᱚᱣᱟᱜ ᱛᱟᱦᱮᱸ ᱠᱟᱱᱟ, ᱛᱮᱦᱮᱧ ᱵᱟᱝ ᱫᱚ ᱢᱮᱱᱟᱜ ᱟᱥᱟ, ᱵᱟᱝ ᱫᱚ ᱢᱮᱱᱟᱜ ᱟᱥᱟ" ᱫᱚ ᱡᱚᱠᱷᱚᱱ ᱟᱢ ᱠᱚ ᱡᱷᱚᱲᱟ ᱢᱮᱭᱟ, ᱩᱱ ᱡᱚᱦᱚᱜ ᱫᱚ ᱟᱥᱟ ᱦᱚᱸ ᱵᱟᱭ ᱜᱚᱲᱚ ᱟᱢᱟ᱾ ᱟᱫᱚ ᱩᱱ ᱡᱚᱦᱚᱜ ᱫᱚ ᱢᱮᱱᱟ, "ᱵᱟᱝ ᱫᱚ ᱢᱮᱱᱟᱜ ᱟᱥᱟ, ᱵᱟᱝ ᱫᱚ ᱢᱮᱱᱟᱜ ᱯᱟᱹᱨᱣᱟᱹ ᱨᱟᱥᱟ᱾" ᱢᱟᱱᱮ ᱟᱥᱟ ᱦᱚᱸ ᱵᱟᱹᱱᱩᱜᱼᱟ, ᱟᱨ ᱡᱟᱦᱟᱸ ᱟᱥᱟ ᱨᱮ ᱛᱟᱦᱮᱸ ᱠᱟᱛᱮ ᱡᱟᱦᱟᱸ ᱪᱚᱰᱚᱨ ᱨᱮᱱᱟᱜ ᱮᱢ ᱵᱤᱨᱳᱫᱷ ᱟᱠᱟᱫᱼᱟ, ᱟᱵᱚᱣᱟᱜ ᱡᱟᱦᱟᱸ ᱦᱟᱯᱲᱟᱢ ᱠᱚᱵᱚ ᱮᱢᱟ ᱠᱚ ᱠᱟᱱᱟ ᱡᱷᱟᱨ ᱛᱟᱝ ᱦᱟᱺᱰᱤ, ᱱᱚᱣᱟᱢ ᱵᱤᱨᱳᱫᱷ ᱟᱠᱟᱫᱼᱟ, ᱮᱱᱠᱷᱟᱱ ᱟᱢ ᱞᱟᱹᱜᱤᱫ ᱢᱟ ᱵᱟᱭ ᱡᱩᱴᱟᱹᱣ ᱟᱢᱟ᱾ ᱟᱨ ᱡᱟᱦᱟᱸ ᱱᱤᱥᱟᱹ ᱯᱮ ᱢᱮᱱᱮᱜᱼᱟ, ᱦᱤᱸᱥᱟᱹ ᱱᱤᱥᱟᱹ ᱵᱟᱹᱱᱩᱜ ᱛᱟᱞᱮᱭᱟ, ᱛᱚᱵᱮ ᱟᱢ ᱫᱚ ᱡᱟᱦᱟᱸ ᱯᱟᱹᱨᱣᱟᱹ ᱵᱷᱟᱹᱴᱤ ᱨᱮᱢ ᱵᱚᱞᱚ ᱞᱮᱱᱠᱷᱟᱱ ᱚᱸᱰᱮ ᱠᱷᱚᱱ ᱦᱚᱸᱠᱚ ᱡᱷᱚᱲᱟᱣ ᱢᱮᱭᱟ᱾ ᱟᱫᱚ ᱩᱱ ᱡᱚᱦᱚᱜ ᱜᱮ ᱱᱚᱣᱟ ᱠᱟᱛᱷᱟ ᱫᱚᱢ ᱢᱮᱱᱟ, ᱟᱥᱟ ᱟᱥᱟ ᱛᱟᱦᱮᱸ ᱠᱟᱱᱟ, ᱥᱟᱶᱛᱮ ᱡᱚᱛᱚᱣᱟᱜ ᱛᱟᱦᱮᱸ ᱠᱟᱱᱟ, ᱵᱟᱝ ᱫᱚ ᱢᱮᱱᱟᱜ ᱟᱥᱟ, ᱵᱟᱝ ᱫᱚ ᱢᱮᱱᱟᱜ ᱯᱟᱹᱨᱣᱟᱹ ᱨᱟᱥᱟ᱾ ᱛᱚᱵᱮ ᱯᱟᱹᱨᱣᱟᱹ ᱨᱟᱥᱟ ᱫᱚ ᱵᱟᱝ ᱠᱟᱱᱟ, ᱱᱚᱣᱟ ᱠᱚ ᱟᱸᱡᱚᱢ ᱠᱟᱛᱮ ᱡᱩᱫᱤ ᱫᱟᱜ ᱛᱮᱛᱟᱝ ᱠᱮᱫ ᱢᱮᱭᱟ, ᱫᱮ, ᱧᱩ ᱧᱚᱜᱟᱞᱟᱝ᱾ ᱱᱚᱣᱟ ᱫᱚ ᱰᱨᱤᱝᱠᱤᱝ ᱣᱟᱴᱟᱨ, ᱵᱩᱡᱷᱟᱹᱣ ᱠᱮᱜᱼᱟᱢ? ᱟᱹᱰᱤ ᱢᱚᱡᱟ ᱵᱩᱡᱷᱟᱹᱜ ᱠᱟᱱᱟ᱾ ᱛᱚᱵᱮ ᱜᱚᱢᱠᱮ ᱠᱚ, ᱜᱟᱛᱮ ᱠᱚ ᱟᱨ ᱵᱟᱝ ᱵᱚᱭᱦᱟ ᱢᱤᱥᱤ ᱠᱚ, ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱱᱚᱝᱠᱟᱱᱟᱜ ᱵᱟᱹᱲᱤᱡ ᱮ ᱠᱟᱹᱢᱤ ᱠᱟᱱᱟ, ᱡᱟᱦᱟᱸ ᱫᱚ ᱩᱭᱦᱟᱹᱨ ᱞᱮᱠᱷᱟᱱ ᱡᱟᱹᱯᱤᱫ ᱜᱮ ᱵᱟᱝ ᱦᱤᱡᱩᱜᱼᱟ᱾ ᱟᱫᱚ ᱱᱤᱛ ᱫᱷᱟᱹᱨᱤᱡ ᱟᱵᱚ ᱫᱚ ᱡᱟᱹᱯᱤᱫ ᱨᱮᱜᱮ ᱢᱮᱱᱟᱜ ᱟᱠᱟᱫ ᱵᱚᱱᱟ, ᱡᱟᱹᱯᱤᱫ ᱨᱮᱫᱚ ᱵᱟᱹᱱᱩᱜ ᱟᱠᱟᱫ ᱵᱚᱱᱟ, ᱢᱮᱱᱠᱷᱟᱱ ᱟᱵᱚ ᱡᱟᱦᱟᱸ ᱛᱤᱱᱟᱹᱜ ᱜᱮ ᱦᱟᱺᱰᱤ ᱵᱚ ᱪᱚᱰᱚᱨᱮᱜᱼᱟ, ᱟᱵᱚ ᱯᱩᱨᱟᱹ ᱥᱟᱱᱛᱤ ᱦᱚᱲ ᱠᱟᱱᱟ ᱵᱚ᱾ ᱟᱵᱚ ᱵᱷᱤᱛᱤᱨ ᱨᱮᱫᱚ ᱱᱚᱝᱠᱟ ᱨᱚᱲ ᱨᱚᱯᱚᱲ ᱢᱮᱱᱟᱜ ᱟᱠᱟᱫ ᱜᱮᱭᱟ, ᱢᱮᱱᱠᱷᱟᱱ ᱥᱟᱵ ᱥᱟᱹᱨᱤ ᱞᱮᱠᱟᱱ ᱦᱤᱝᱥᱟᱹ ᱫᱚ ᱵᱟᱹᱱᱩᱜ ᱟᱠᱟᱫ᱾ ᱛᱚᱵᱮ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱮ ᱡᱟᱦᱟᱸ ᱛᱤᱱᱟᱹᱜ ᱠᱚ ᱥᱚᱜᱮ ᱟᱠᱟᱱ, ᱥᱩᱸᱫᱩᱡ ᱟᱠᱟᱱ, ᱱᱩᱠᱩ ᱡᱟᱞ ᱪᱟᱴᱟᱜ, ᱪᱟᱞᱟᱝ ᱪᱟᱴᱟᱜ, ᱥᱟᱞᱠᱷᱟᱱ ᱪᱟᱴᱟᱜ, ᱱᱩᱠᱩ ᱫᱚ ᱟᱠᱚᱣᱟᱜ ᱢᱚᱱᱮ ᱨᱮ ᱯᱩᱨᱟᱹ ᱦᱤᱝᱥᱟᱹ ᱫᱚ ᱯᱩᱨᱟᱹ ᱥᱟᱨᱮᱲ ᱩᱛᱟᱹᱨᱚᱜ ᱠᱟᱱᱟ᱾ ᱟᱠᱚᱣᱟᱜ ᱵᱚᱦᱚᱜ ᱨᱮᱦᱚᱸ ᱵᱟᱹᱲᱤᱡᱟᱜ ᱯᱮᱨᱮᱡ ᱩᱛᱟᱹᱨ ᱟᱠᱟᱱᱟ᱾ ᱚᱱᱟ ᱢᱮᱱᱛᱮ ᱟᱹᱰᱤ ᱞᱮᱠᱟᱱ ᱠᱟᱛᱷᱟ ᱠᱚ ᱢᱮᱱ ᱫᱟᱲᱮᱭᱟᱜ ᱠᱟᱱᱟ, ᱥᱟᱶᱛᱮ ᱱᱚᱝᱠᱟ ᱵᱟᱹᱲᱤᱡᱟᱜ ᱦᱚᱸᱠᱚ ᱠᱟᱹᱢᱤ ᱫᱟᱲᱮᱭᱟᱜ ᱠᱟᱱᱟ᱾ ᱟᱨ ᱱᱚᱜᱼᱚᱭ ᱡᱟᱦᱟᱸᱭ ᱢᱮᱱ ᱠᱮᱜᱼᱟ, ᱱᱩᱭ ᱥᱩᱫᱷᱤᱨ ᱢᱟᱨᱟᱱᱰᱤ ᱮᱦᱚᱵ ᱮᱦᱚᱵ ᱥᱮᱫ ᱨᱮ ᱤᱧ ᱧᱩᱛᱩᱢ ᱛᱮ ᱟᱹᱰᱤ ᱞᱮᱠᱟᱱᱟᱜ ᱠᱟᱛᱷᱟ, ᱵᱟᱢ ᱵᱟᱲᱟᱭᱟ, ᱵᱟᱹᱧ ᱵᱟᱲᱟᱭᱟ, ᱱᱚᱝᱠᱟᱱᱟᱜ ᱠᱟᱛᱷᱟ ᱠᱚ, ᱟᱨ ᱚᱠᱟᱨᱮ ᱪᱤᱞᱤ ᱜᱚᱢᱠᱮᱭᱟᱜ ᱡᱟᱱᱟᱢ ᱢᱟᱦᱟ ᱚᱠᱟᱨᱮ ᱠᱚ ᱧᱮᱞ ᱟᱠᱟᱫᱼᱟ, ᱚᱠᱟᱨᱮ ᱯᱟᱲᱦᱟᱣ ᱠᱟᱛᱮ ᱠᱚ ᱵᱟᱲᱟᱭ ᱟᱠᱟᱫᱼᱟ, ᱡᱮ ᱩᱱᱤ ᱦᱚᱸ ᱡᱤᱣᱤ ᱛᱟᱦᱮᱱ ᱛᱩᱞᱩᱡ ᱟᱡᱟᱜ ᱯᱷᱳᱴᱳ ᱨᱮ ᱵᱟᱦᱟ ᱢᱟᱞᱟ ᱟᱨᱟᱣ ᱠᱟᱛᱮ ᱡᱟᱱᱟᱢ ᱢᱟᱦᱟ ᱠᱚ ᱢᱟᱱᱟᱣ ᱟᱠᱟᱫᱼᱟ᱾ ᱟᱨ ᱚᱱᱟ ᱠᱚ ᱪᱮᱫ ᱠᱟᱛᱮ ᱜᱮ ᱥᱟᱞᱠᱷᱟᱱ ᱢᱩᱨᱢᱩ ᱡᱤᱣᱤᱫ ᱵᱚᱸᱜᱟ ᱡᱟᱱᱟᱢ ᱢᱟᱦᱟ ᱦᱚᱸ ᱥᱟᱞᱠᱷᱟᱱ ᱢᱩᱨᱢᱩᱣᱟᱜ ᱯᱷᱳᱴᱳ ᱨᱮ ᱵᱟᱦᱟ ᱠᱚ ᱟᱹᱲᱛᱤ ᱩᱢᱟᱹᱲ ᱠᱟᱛᱮ ᱠᱚ ᱜᱚᱰ ᱡᱚᱦᱟᱨᱟᱭ ᱠᱟᱱᱟ, ᱡᱟᱦᱟᱸ ᱫᱚ ᱡᱟᱱᱟᱢ ᱢᱟᱦᱟ ᱠᱚ ᱢᱟᱱᱟᱣ ᱠᱮᱫ ᱛᱟᱭᱟ᱾ ᱛᱚᱵᱮ ᱢᱟᱱᱟᱣ ᱫᱚ ᱵᱟᱹᱲᱤᱡ ᱵᱟᱝ ᱠᱟᱱᱟ, ᱢᱟᱱᱟᱣ ᱫᱟᱲᱮᱭᱟᱜᱼᱟ ᱯᱮ ᱡᱚᱛᱚ ᱞᱮᱠᱟ ᱜᱮ᱾ ᱛᱚᱵᱮ ᱥᱟᱞᱠᱷᱟᱱ ᱢᱩᱨᱢᱩ ᱪᱮᱫ ᱯᱮ ᱠᱩᱞᱤ ᱞᱮᱫᱮᱭᱟ, ᱟᱢᱟᱜ ᱡᱟᱱᱟᱢ ᱢᱟᱦᱟ ᱞᱮ ᱢᱟᱱᱟᱣᱮᱫᱼᱟ, ᱟᱢᱮᱢ ᱥᱚᱢᱚᱭᱚᱜᱼᱟ ᱪᱮ ᱵᱟᱝ, ᱥᱮᱴᱮᱨᱚᱜ ᱟᱢ ᱪᱮ ᱵᱟᱝ? ᱥᱟᱞᱠᱷᱟᱱ ᱢᱩᱨᱢᱩ ᱢᱟ ᱡᱟᱦᱟᱸ ᱨᱮᱠᱚ ᱵᱟᱨᱚᱱᱮᱫ ᱠᱚᱣᱟ, ᱵᱚᱦᱤᱥᱠᱟᱨᱮᱫ ᱠᱚᱣᱟ, ᱚᱱᱟ ᱡᱟᱭᱜᱟ ᱨᱮ ᱟᱡ ᱵᱟᱭ ᱥᱮᱴᱮᱨᱚᱜ ᱠᱟᱱ ᱨᱮᱦᱚᱸ ᱟᱡ ᱨᱮᱱ ᱪᱮᱞᱟ ᱪᱟᱢᱪᱟ ᱠᱚ ᱥᱮᱱᱚᱜ ᱠᱟᱱ ᱜᱮᱭᱟ᱾ ᱛᱚᱵᱮ ᱡᱟᱦᱟᱸ ᱪᱤᱭᱟᱹᱨ ᱨᱮ ᱥᱟᱞᱠᱷᱟᱱ ᱢᱩᱨᱢᱩᱣᱟᱜ ᱯᱷᱳᱴᱳ ᱯᱮ ᱫᱚᱦᱚ ᱟᱠᱟᱫ ᱫᱚ, ᱚᱱᱟ ᱪᱤᱭᱟᱹᱨ ᱨᱮᱜᱮ ᱟᱡ ᱨᱮᱱ ᱪᱮᱞᱟ ᱠᱚ ᱡᱟᱦᱟᱸ ᱨᱟᱭᱤᱴ ᱦᱮᱱᱰ, ᱞᱮᱯᱷᱴ ᱦᱮᱱᱰ, ᱢᱟᱱᱮ ᱥᱩᱯᱩᱨ ᱫᱷᱟᱨᱟᱱ ᱥᱟᱹᱜᱟᱹᱭ ᱠᱚᱯᱮ ᱟᱹᱜᱩ ᱠᱮᱫ ᱠᱚᱣᱟ, ᱟᱨ ᱩᱱᱠᱩ ᱜᱮ ᱥᱟᱞᱠᱷᱟᱱ ᱢᱩᱨᱢᱩᱣᱟᱜ ᱯᱷᱳᱴᱳ ᱫᱚ ᱦᱩᱱᱟᱹᱝ ᱠᱚ ᱥᱟᱵ ᱠᱟᱜᱼᱟ᱾ ᱟᱨ ᱯᱮ ᱢᱮᱱᱟ ᱡᱤᱣᱤᱫ ᱵᱚᱸᱜᱟ ᱥᱟᱞᱠᱷᱟᱱ ᱢᱩᱨᱢᱩ ᱵᱟᱭ ᱥᱚᱢᱚᱭ ᱞᱮᱱᱟ, ᱛᱮᱦᱮᱧ ᱫᱚ ᱟᱡ ᱨᱮᱱ ᱥᱩᱯᱩᱨ ᱥᱟᱹᱜᱟᱹᱭ ᱦᱚᱲ ᱠᱚ ᱦᱮᱡ ᱟᱠᱟᱱᱟ, ᱟᱫᱚ ᱩᱱᱠᱩ ᱥᱟᱞᱟᱜ ᱛᱮᱜᱮ ᱛᱮᱦᱮᱧ ᱢᱟᱱᱟᱣ ᱵᱟᱛᱟᱣ ᱦᱩᱭᱩᱜ ᱠᱟᱱᱟ ᱥᱟᱞᱠᱷᱟᱱ ᱢᱩᱨᱢᱩᱣᱟᱜ ᱡᱟᱱᱟᱢ ᱢᱟᱦᱟ ᱫᱚ᱾ ᱛᱚᱵᱮ ᱪᱩᱢᱟᱹᱲᱟ ᱦᱟᱭ ᱟᱞᱮ, ᱛᱚᱵᱮ ᱡᱟᱦᱟᱸᱭ ᱪᱤᱭᱟᱹᱨ ᱨᱮ ᱫᱩᱲᱩᱵ ᱟᱠᱟᱱᱟ ᱩᱱᱤ ᱫᱚ ᱵᱟᱞᱮ ᱪᱩᱢᱟᱹᱲᱟ ᱦᱟᱭ ᱠᱟᱱᱟ, ᱡᱟᱦᱟᱸᱭ ᱭᱟᱜ ᱯᱷᱳᱴᱳ ᱠᱟᱱᱟ ᱩᱱᱤ ᱜᱮᱞᱮ ᱪᱩᱢᱟᱹᱲᱟ ᱦᱟᱭ ᱠᱟᱱᱟ, ᱡᱟᱦᱟᱸ ᱫᱚ ᱩᱱᱤᱭᱟᱜ ᱡᱟᱱᱟᱢ ᱢᱟᱦᱟ ᱞᱮ ᱢᱟᱱᱟᱣ ᱠᱮᱜᱼᱟ᱾ ᱱᱚᱝᱠᱟ ᱢᱟᱱᱟᱣ ᱫᱚᱨᱠᱟᱨ ᱠᱟᱱᱟ᱾ ᱱᱤᱭᱟᱹ ᱦᱚᱸ ᱵᱟᱯᱮ ᱵᱟᱲᱟᱭᱟ ᱟᱹᱫᱤᱵᱟᱹᱥᱤ ᱥᱮᱸᱜᱮᱞ ᱚᱵᱷᱤᱡᱟᱱ ᱥᱚᱝᱜᱚᱴᱷᱚᱱ ᱨᱤᱱ ᱥᱟᱨ ᱠᱚ ᱪᱮ ᱴᱩᱴᱤ ᱠᱚ, ᱩᱜᱽᱞᱤ ᱠᱚ, ᱟᱯᱷᱟᱬᱤ ᱠᱚ, ᱵᱮᱞᱫᱟᱜ ᱪᱚᱰᱚᱨ ᱠᱚ, ᱚᱱᱟ ᱠᱚᱫᱚ ᱟᱞᱮ ᱴᱷᱮᱱ ᱪᱮᱫᱚᱜ ᱯᱮ, ᱟᱞᱮ ᱴᱷᱮᱱ᱾ ᱟᱞᱮ ᱫᱚ ᱱᱤᱭᱟᱹ ᱠᱚᱫᱚᱞᱮ ᱵᱟᱲᱟᱭᱟ, ᱚᱠᱟ ᱞᱮᱠᱟ ᱡᱟᱱᱟᱢ ᱢᱟᱦᱟ ᱢᱟᱱᱟᱣ ᱦᱩᱭᱩᱜᱼᱟ, ᱚᱱᱟ ᱠᱚᱫᱚᱞᱮ ᱵᱟᱲᱟᱭ ᱧᱚᱜ ᱟᱠᱟᱫ ᱜᱮᱭᱟ᱾ ᱛᱚᱵᱮ ᱡᱟᱦᱟᱸᱭ ᱜᱚᱢᱠᱮᱭᱟᱜ ᱡᱟᱱᱟᱢ ᱢᱟᱦᱟ ᱪᱮᱫ ᱠᱟᱛᱮ ᱟᱯᱮ ᱯᱮ ᱢᱟᱱᱟᱣ ᱟᱠᱟᱫᱼᱟ ᱥᱟᱞᱠᱷᱟᱱ ᱢᱩᱨᱢᱩᱣᱟᱜ ᱡᱟᱱᱟᱢ ᱢᱟᱦᱟ, ᱛᱚᱵᱮ ᱩᱱᱟᱹᱜ ᱫᱷᱟᱹᱨᱤᱡ ᱫᱚ ᱵᱟᱞᱮ ᱪᱮᱫ ᱟᱠᱟᱫᱼᱟ᱾ ᱟᱨ ᱱᱚᱣᱟ ᱫᱚᱞᱮ ᱪᱮᱫ ᱟᱠᱟᱫᱼᱟ, ᱱᱚᱣᱟ ᱫᱚᱞᱮ ᱵᱟᱲᱟᱭ ᱟᱠᱟᱫᱼᱟ, ᱥᱟᱞᱠᱷᱟᱱ ᱢᱩᱨᱢᱩ ᱫᱚ ᱡᱟᱦᱮᱨ ᱨᱮᱦᱚᱸ ᱠᱚ ᱵᱚᱸᱜᱟᱭᱟ, ᱡᱟᱦᱮᱨ ᱵᱷᱤᱛᱤᱨ ᱨᱮ ᱢᱤᱫᱴᱟᱝ ᱥᱤᱨᱢᱤᱴ ᱨᱮᱱᱟᱜ ᱵᱳᱨᱰ ᱵᱮᱱᱟᱣ ᱠᱟᱛᱮ ᱟᱵᱚᱨᱮᱱ ᱦᱩᱞᱜᱟᱹᱨᱤᱭᱟᱹ ᱵᱤᱨ ᱵᱟᱱᱴᱟ ᱠᱚᱣᱟᱜ ᱯᱷᱳᱴᱳ ᱥᱟᱞᱟᱜ ᱛᱮ ᱥᱟᱞᱠᱷᱟᱱ ᱢᱩᱨᱢᱩ ᱦᱚᱸᱠᱚ ᱛᱟᱯᱟᱜ ᱞᱟᱴᱷᱟ ᱟᱠᱟᱫᱮᱭᱟ ᱟᱨ ᱩᱱᱤ ᱵᱟᱦᱟ ᱠᱚ ᱢᱟᱞᱟ ᱠᱚ ᱟᱨᱟᱣ ᱟᱠᱟᱫᱮᱭᱟ᱾ ᱮᱱᱠᱷᱟᱱ ᱱᱩᱭ ᱫᱚᱭ ᱜᱚᱡ ᱟᱠᱟᱱᱟ ᱪᱮ ᱵᱟᱝᱟ? ᱥᱟᱞᱠᱷᱟᱱ ᱢᱩᱨᱢᱩ ᱨᱮᱱ ᱪᱮᱞᱟ ᱪᱟᱢᱪᱟ ᱠᱚ ᱟᱯᱮ ᱞᱟᱹᱭ ᱛᱟᱵᱚᱱ ᱯᱮ᱾ ᱛᱚᱵᱮ ᱡᱟᱦᱟᱸ ᱛᱤᱱᱟᱹᱜ ᱜᱮ ᱦᱟᱺᱰᱤ ᱪᱚᱰᱚᱨ ᱨᱮ ᱢᱮᱱᱟᱜ ᱟᱠᱟᱫ ᱞᱮᱭᱟ, ᱡᱚᱛᱚ ᱵᱮᱥ ᱴᱷᱤᱠ ᱞᱮ ᱵᱟᱲᱟᱭ ᱫᱟᱲᱮᱭᱟᱜ ᱠᱟᱱᱟ᱾ ᱥᱟᱞᱠᱷᱟᱱ ᱢᱩᱨᱢᱩ ᱫᱚ ᱥᱟᱶᱛᱟ ᱥᱚᱢᱟᱡᱽ ᱩᱛᱱᱟᱹᱣ ᱞᱟᱦᱟᱱᱛᱤ ᱧᱩᱛᱩᱢ ᱛᱮ ᱟᱵᱚᱣᱟᱜ ᱥᱟᱱᱟᱢᱟᱜ ᱮ ᱵᱚᱜᱚᱡᱮᱜᱼᱟ, ᱛᱚᱜᱚᱡᱮᱜᱼᱟ᱾ ᱱᱚᱣᱟ ᱫᱚ ᱱᱤᱥᱴᱟᱹ ᱯᱩᱥᱴᱟᱹ ᱞᱮ ᱧᱮᱧᱟᱢᱮᱜᱼᱟ ᱟᱨ ᱢᱮᱫ ᱛᱮᱫᱚ ᱵᱟᱝᱟ, ᱫᱤᱢᱟᱜᱽ ᱛᱮᱦᱚᱸ ᱞᱮ ᱴᱷᱤᱠᱟᱹ ᱫᱟᱲᱮᱭᱟᱜ ᱠᱟᱱᱟ᱾ ᱟᱯᱮ ᱫᱚ ᱢᱮᱫ ᱢᱟᱨᱥᱟᱞ ᱛᱟᱦᱮᱱ ᱛᱩᱞᱩᱡ ᱠᱟᱬᱟ᱾ ᱟᱨᱮ, ᱦᱩᱰᱤᱧ ᱦᱩᱰᱤᱧ ᱠᱷᱚᱱ ᱢᱟ ᱱᱤᱛᱚᱜ ᱢᱮᱱᱟᱜ ᱟᱠᱟᱫ ᱯᱮᱭᱟ ᱥᱮᱬᱟ, ᱢᱮᱱᱠᱷᱟᱱ ᱥᱟᱞᱠᱷᱟᱱ ᱢᱩᱨᱢᱩ ᱥᱟᱞᱟᱜ ᱵᱟᱹᱜᱤ ᱛᱟᱵᱚᱱ ᱯᱮ ᱫᱟᱬᱟ᱾ ᱛᱚᱵᱮ ᱜᱚᱢᱠᱮ ᱠᱚ, ᱜᱟᱛᱮ ᱠᱚ, ᱵᱚᱭᱦᱟ ᱠᱚ, ᱢᱤᱥᱤ ᱠᱚ, ᱥᱳᱥᱟᱞ ᱢᱤᱰᱤᱭᱟ ᱨᱮ ᱵᱚᱞᱚ ᱞᱮᱱᱠᱷᱟᱱ ᱟᱹᱰᱤ ᱟᱭᱢᱟ ᱠᱟᱛᱷᱟ ᱪᱚᱨᱪᱟ ᱞᱮᱠᱷᱟᱱ ᱵᱚᱦᱚᱜ ᱵᱟᱹᱲᱤᱡᱚᱜᱼᱟ, ᱡᱟᱹᱯᱤᱫ ᱵᱟᱝ ᱦᱤᱡᱩᱜᱼᱟ᱾ ᱟᱫᱚ ᱡᱟᱹᱯᱤᱫ ᱫᱚ ᱟᱹᱰᱤ ᱡᱳᱨ ᱡᱟᱹᱯᱤᱫ ᱦᱩᱭᱩᱜ ᱠᱟᱱ ᱜᱮᱭᱟ, ᱱᱚᱝᱠᱟ ᱢᱤᱫ ᱵᱤᱛᱟᱹ ᱞᱟᱡ ᱞᱟᱹᱜᱤᱫ ᱡᱟᱦᱟᱸ ᱪᱷᱩᱴᱟᱹᱣ ᱦᱩᱭ ᱟᱠᱟᱱ ᱫᱚ, ᱚᱱᱟ ᱞᱟᱹᱜᱤᱫ ᱛᱮ᱾ ᱛᱚᱵᱮ ᱱᱚᱜᱼᱚᱭ ᱯᱮ ᱟᱸᱡᱚᱢ ᱠᱮᱫ ᱛᱟᱵᱚᱱᱟ, ᱵᱷᱤᱰᱤᱭᱳ ᱵᱟᱝ ᱵᱟᱝᱛᱮ ᱟᱹᱰᱤ ᱵᱟᱹᱲᱛᱤ ᱡᱤᱞᱤᱧᱚᱜ ᱠᱟᱱᱟ ᱟᱨ ᱠᱟᱛᱷᱟ ᱵᱚ ᱠᱷᱟᱴᱚ ᱡᱟᱣᱨᱟᱭᱟ᱾ ᱛᱚᱵᱮ ᱡᱟᱦᱟᱸᱭ ᱠᱚ ᱡᱟᱦᱟᱸ ᱞᱮᱠᱟ ᱯᱮ ᱵᱩᱡᱷᱟᱹᱣ ᱛᱟᱵᱚᱱᱟ, ᱠᱚᱢᱮᱱᱴ ᱛᱟᱞᱟᱛᱮ ᱨᱟᱭ ᱮᱢᱚᱜ ᱛᱟᱵᱚᱱ ᱯᱮ᱾ ᱡᱟᱦᱟᱸ ᱥᱟᱞᱠᱷᱟᱱ ᱢᱩᱨᱢᱩ ᱜᱚᱢᱠᱮ ᱛᱟᱹᱠᱤᱱᱟᱜ ᱡᱟᱦᱟᱸ ᱡᱟᱱᱟᱢ ᱢᱟᱦᱟ ᱠᱚ ᱢᱟᱱᱟᱣ ᱠᱮᱜᱼᱟ, ᱟᱡᱟᱜ ᱯᱷᱳᱴᱳ ᱨᱮ ᱵᱟᱦᱟ ᱢᱟᱞᱟ ᱟᱨᱟᱣ ᱠᱟᱛᱮ, ᱱᱚᱣᱟ ᱛᱤᱱᱟᱹᱜ ᱴᱷᱤᱠᱚᱜ ᱠᱟᱱᱟ? ᱟᱨ ᱡᱟᱦᱟᱸ ᱡᱟᱦᱮᱨ ᱨᱮ ᱵᱤᱨ ᱵᱟᱱᱴᱟ ᱠᱚᱣᱟᱜ ᱯᱷᱳᱴᱳ ᱥᱟᱞᱟᱜ ᱛᱮ ᱥᱟᱞᱠᱷᱟᱱ ᱢᱩᱨᱢᱩᱣᱟᱜ ᱯᱷᱳᱴᱳ ᱦᱚᱸᱠᱚ ᱛᱟᱯᱟᱜ ᱞᱟᱴᱷᱟ ᱠᱟᱜ ᱠᱟᱱᱟ᱾ ᱟᱨ ᱥᱟᱞᱠᱷᱟᱱ ᱢᱩᱨᱢᱩ ᱦᱚᱸ ᱩᱱᱠᱩ ᱵᱚᱸᱜᱟ ᱵᱩᱨᱩ ᱥᱟᱞᱟᱜ ᱛᱮᱠᱚ ᱧᱩᱢ ᱦᱟᱞᱟᱝ ᱨᱟᱠᱟᱵ ᱮ ᱠᱟᱱᱟ᱾ ᱱᱚᱣᱟ ᱛᱤᱱᱟᱹᱜ ᱴᱷᱤᱠᱚᱜ ᱠᱟᱱᱟ? ᱪᱮ ᱱᱩᱠᱩ ᱫᱚ ᱚᱠᱟ ᱥᱮᱫ ᱨᱮ ᱪᱮᱫ ᱯᱟᱲᱦᱟᱣ ᱟᱠᱟᱫ ᱠᱚ ᱟᱨ ᱪᱮᱫ ᱠᱚ ᱚᱠᱟ ᱞᱮᱠᱟ ᱚᱞ ᱠᱚ ᱧᱮᱞ ᱟᱠᱟᱫᱼᱟ, ᱚᱱᱟ ᱢᱮᱱᱛᱮ ᱟᱵᱚᱣᱟᱜ ᱥᱚᱢᱟᱡᱽ ᱨᱮᱱᱟᱜ ᱡᱟᱦᱟᱸ ᱥᱟᱨᱱᱟ ᱫᱷᱚᱨᱚᱢ ᱜᱟᱲ ᱨᱮᱱᱟᱜ ᱡᱟᱦᱟᱸ ᱚᱯᱚᱢᱟᱱ ᱦᱩᱭᱩᱜ ᱠᱟᱱᱟ, ᱱᱚᱣᱟ ᱫᱚ ᱛᱤᱱᱟᱹᱜ ᱥᱟᱨᱦᱟᱣᱟᱜ ᱠᱟᱱᱟ ᱪᱮ ᱛᱤᱱᱟᱹᱜ ᱠᱷᱟᱨᱟᱯᱟᱜ ᱠᱟᱱᱟ? ᱛᱚᱵᱮ ᱟᱵᱚ ᱡᱟᱦᱟᱸ ᱥᱚᱢᱟᱡᱽ ᱵᱚᱱ ᱢᱮᱱᱮᱜᱼᱟ, ᱟᱵᱚ ᱥᱚᱢᱟᱡᱽ ᱨᱮ ᱡᱟᱦᱟᱸ ᱫᱷᱚᱨᱚᱢ ᱵᱚ ᱢᱮᱱᱮᱜᱼᱟ, ᱛᱚᱵᱮ ᱚᱱᱟ ᱥᱟᱨᱱᱟ ᱫᱷᱚᱨᱚᱢ ᱫᱚ ᱚᱠᱚᱭ ᱥᱚᱞᱚᱜ ᱵᱚᱠᱚᱜᱮᱜᱼᱟᱭ, ᱚᱠᱚᱭ ᱵᱚᱠᱚᱞ ᱵᱚᱰᱮᱭᱮᱜᱼᱟᱭ, ᱞᱟᱹᱭ ᱛᱟᱵᱚᱱ ᱯᱮ᱾ ᱤᱧ ᱪᱮ ᱩᱱᱠᱩ ᱵᱷᱟᱝᱠᱟᱬᱟ ᱥᱟᱞᱠᱷᱟᱱ ᱨᱮᱱ ᱪᱮᱞᱟ ᱪᱟᱢᱪᱟ ᱥᱟᱞᱠᱷᱟᱱ ᱢᱩᱨᱢᱩ ᱪᱮ ᱚᱠᱚᱭ? ᱛᱚᱵᱮ ᱢᱟ, ᱤᱧᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚᱵᱮ ᱟᱹᱰᱤ ᱩᱥᱟᱹᱨᱟ ᱟᱹᱰᱤ ᱞᱚᱜᱚᱱ ᱦᱤᱡᱩᱜ ᱟᱹᱧ ᱟᱨᱦᱚᱸ ᱢᱟᱨᱟᱝ ᱥᱟᱛᱟᱢ ᱟᱹᱜᱩ ᱠᱟᱛᱮ, ᱡᱟᱦᱟᱸ ᱫᱚ ᱡᱟᱦᱟᱸ ᱴᱷᱟᱶ ᱨᱮ ᱟᱵᱚ ᱢᱮᱱᱟᱜ ᱟᱠᱟᱫ ᱵᱚᱱᱟ, ᱡᱟᱦᱟᱸ ᱨᱮ ᱟᱵᱚᱣᱟᱜ ᱟᱹᱛᱩ ᱫᱤᱥᱚᱢ ᱢᱮᱱᱟᱜ ᱟᱠᱟᱫ, ᱚᱱᱟ ᱮᱨᱤᱭᱟ ᱨᱮ, ᱢᱮᱱᱫᱚ ᱟᱞᱮ ᱰᱩᱢᱵᱟᱹᱨᱤᱭᱟᱹ ᱨᱮ, ᱰᱩᱢᱵᱟᱹᱨᱤᱭᱟᱹ ᱨᱮᱱᱟᱜ ᱡᱟᱦᱟᱸ ᱠᱟᱛᱷᱟ ᱥᱳᱥᱟᱞ ᱢᱤᱰᱤᱭᱟ ᱨᱮ, ᱠᱷᱚᱵᱚᱨ ᱠᱟᱜᱚᱡᱽ ᱨᱮ ᱦᱮᱞᱠᱟᱣ ᱯᱟᱥᱱᱟᱣ ᱟᱠᱟᱱᱟ, ᱡᱟᱦᱟᱸ ᱫᱚ ᱟᱹᱰᱤ ᱟᱭᱢᱟ ᱦᱚᱲ ᱠᱚ ᱵᱟᱨᱚᱱ ᱵᱚᱦᱤᱥᱠᱟᱨ ᱟᱠᱟᱱᱟ᱾ ᱛᱚᱵᱮ ᱩᱱᱠᱩ ᱠᱚᱣᱟᱜ ᱦᱟᱞᱚᱛ ᱟᱨ ᱩᱱᱠᱩ ᱠᱚᱣᱟᱜ ᱡᱟᱦᱟᱸ ᱵᱷᱤᱛᱤᱨ ᱚᱱᱛᱚᱨ ᱨᱮᱱᱟᱜ ᱩᱭᱦᱟᱹᱨ ᱱᱤᱛᱚᱜ ᱫᱷᱟᱹᱨᱤᱡ ᱪᱮᱫ ᱞᱮᱠᱟ ᱪᱮᱦᱮᱞ ᱵᱚᱦᱮᱞᱚᱜ ᱠᱟᱱᱟ, ᱚᱱᱟ ᱠᱚᱦᱚᱸ ᱟᱯᱮ ᱠᱚ ᱥᱟᱢᱟᱝ ᱨᱤᱧ ᱟᱹᱜᱩᱭ ᱛᱟᱵᱚᱱᱟ᱾ ᱡᱟᱦᱟᱸ ᱟᱞᱮ ᱰᱩᱢᱵᱟᱹᱨᱤᱭᱟᱹ ᱨᱮ ᱵᱟᱨᱚᱱ ᱟᱠᱟᱱ, ᱵᱚᱦᱤᱥᱠᱟᱨ ᱟᱠᱟᱱ, ᱱᱩᱠᱩ ᱛᱤᱱᱟᱹᱜ ᱠᱚ ᱴᱷᱤᱠᱟ, ᱛᱤᱱᱟᱹᱜ ᱠᱚ ᱱᱟᱯᱟᱭᱟ, ᱛᱤᱱᱟᱹᱜ ᱠᱚ ᱵᱷᱟᱹᱜᱤᱭᱟ, ᱪᱮ ᱡᱟᱦᱟᱸ ᱛᱤᱱᱟᱹᱜ ᱜᱮ ᱢᱮᱱᱟᱜ ᱟᱠᱟᱫ ᱠᱚ ᱢᱟᱹᱡᱷᱤ ᱯᱟᱨᱜᱟᱱᱟ ᱠᱚ ᱟᱞᱮ ᱰᱩᱢᱵᱟᱹᱨᱤᱭᱟᱹ ᱯᱨᱚᱠᱷᱚᱸᱰ ᱨᱮ, ᱩᱱᱠᱩ ᱛᱤᱱᱟᱹᱜ ᱠᱚ ᱵᱷᱟᱹᱜᱤᱭᱟ, ᱛᱤᱱᱟᱹᱜ ᱠᱚ ᱱᱟᱯᱟᱭᱟ, ᱱᱚᱣᱟ ᱨᱮᱱᱟᱜ ᱛᱩᱞᱟᱹᱡᱚᱠᱷᱟ ᱟᱹᱰᱤ ᱞᱚᱜᱚᱱ ᱟᱯᱮ ᱠᱚ ᱥᱟᱢᱟᱝ ᱨᱮ ᱟᱹᱜᱩ ᱠᱟᱛᱮᱧ ᱦᱤᱡᱩᱜ ᱛᱟᱵᱚᱱᱟ᱾ ᱛᱚᱵᱮ ᱤᱱᱟᱹ ᱫᱷᱟᱹᱨᱤᱡ ᱛᱟᱺᱜᱤ ᱨᱮ ᱛᱟᱦᱮᱸ ᱠᱚᱜ ᱛᱟᱵᱚᱱ ᱯᱮ᱾ ᱛᱚᱵᱮ ᱡᱟᱦᱟᱸᱭ ᱡᱟᱦᱟᱸᱭ ᱠᱚ ᱪᱮᱱᱮᱞ ᱨᱮᱯᱮ ᱱᱟᱣᱟ ᱜᱮ ᱠᱷᱟᱱ ᱪᱮᱱᱮᱞ ᱥᱟᱞᱟᱜ ᱡᱚᱲᱟᱣ ᱡᱚᱯᱲᱟᱣ ᱛᱟᱦᱮᱸ ᱠᱚᱜ ᱛᱟᱵᱚᱱ ᱯᱮ᱾ ᱦᱤᱡᱩᱜ ᱟᱹᱧ ᱫᱷᱟᱢᱟᱠᱮᱫᱟᱨ ᱟᱞᱮ ᱰᱩᱢᱩᱨᱤᱭᱟᱹ ᱯᱨᱚᱠᱷᱚᱸᱰ ᱨᱮᱱᱟᱜ ᱠᱷᱚᱵᱚᱨ ᱠᱚ, ᱠᱟᱛᱷᱟ ᱠᱚ ᱥᱩᱨ ᱥᱩᱛᱨᱩ ᱥᱟᱵ ᱥᱟᱢᱴᱟᱣ ᱟᱹᱜᱩ ᱠᱟᱛᱮ᱾ ᱛᱚᱵᱮ ᱢᱟ ᱤᱱᱟᱹ ᱠᱚ ᱢᱮᱱ ᱵᱟᱲᱟ ᱠᱟᱛᱮ ᱠᱟᱛᱷᱟᱧ ᱠᱮᱪᱮᱫ ᱰᱩᱜᱤ ᱮᱢᱟᱱ ᱠᱷᱟᱱ ᱥᱟᱱᱟᱢ ᱧᱮᱧᱮᱞᱤᱭᱟᱹ ᱠᱚ, ᱤᱧ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱥᱟᱶᱛᱮ ᱥᱮᱸᱜᱮᱞ ᱥᱟᱨ ᱥᱩᱫᱷᱤᱨ ᱢᱟᱨᱰᱤ, ᱦᱩᱸᱥᱤᱭᱟᱹᱨᱚᱜ ᱢᱮ᱾ ᱢᱟ, ᱟᱢ ᱦᱚᱸ ᱢᱩᱪᱟᱹᱫ ᱵᱮᱲᱟ ᱨᱮ ᱡᱚᱦᱟᱨ᱾